ᱥᱟᱱᱟᱢ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱢᱳᱥᱚᱢ ᱢᱟ ᱱᱟᱦᱟᱜ ᱯᱩᱨᱟᱹ ᱵᱷᱮᱜᱟᱨ ᱜᱮ ᱵᱩᱡᱷᱟᱹᱜ ᱠᱟᱱᱟ᱾ ᱦᱚᱞᱟ ᱫᱚ ᱩᱱᱟᱹᱜ ᱥᱚᱠᱛᱚ ᱵᱟᱭ ᱨᱤᱢᱤᱞ ᱞᱮᱫᱼᱟ, ᱴᱟᱴᱠᱟ ᱜᱮ ᱫᱟᱜ ᱦᱮᱡ ᱮᱱᱟ ᱧᱤᱫᱟᱹ ᱵᱷᱤᱛᱤᱨ ᱜᱮ, ᱯᱩᱨᱟᱹ ᱡᱟᱦᱟᱸ ᱛᱤᱱᱟᱹᱜ ᱜᱮ ᱦᱩᱲᱩ ᱠᱚ ᱤᱨ ᱠᱟᱛᱮᱫ ᱠᱚ ᱫᱚᱦᱚ ᱞᱮᱫ, ᱡᱚᱛᱚ ᱞᱚᱦᱚᱫ ᱟᱠᱟᱱᱟ᱾ ᱟᱨ ᱵᱟᱝ ᱤᱨᱟᱜ ᱠᱚᱦᱚᱸ ᱵᱟᱠᱷᱟᱱ ᱤᱱᱠᱟᱹ ᱛᱮᱦᱚᱸ ᱪᱚᱲᱟᱜᱼᱟ, ᱡᱟᱦᱟᱸ ᱛᱤᱱᱟᱹᱜ ᱜᱮ ᱤᱨ ᱞᱮᱱ, ᱚᱱᱟ ᱠᱚᱫᱚ ᱱᱟᱦᱟᱜ ᱯᱩᱨᱟᱹ ᱞᱚᱦᱚᱫ ᱪᱟᱵᱟ ᱟᱠᱟᱱᱟ᱾ ᱟᱨ ᱱᱚᱛᱮ ᱵᱚᱱ ᱧᱮᱞᱮᱫᱼᱟ ᱡᱮ ᱪᱮᱫ ᱞᱮᱠᱟ ᱯᱩᱨᱟᱹ ᱦᱩᱲᱩ ᱠᱚ ᱞᱚᱦᱚᱫ ᱟᱠᱟᱱᱟ᱾ ᱢᱟᱱᱮ ᱡᱟᱦᱟᱸ ᱛᱤᱱᱟᱹᱜ ᱜᱮ ᱪᱟᱹᱥᱤ ᱵᱚᱱ ᱛᱟᱦᱮᱱ, ᱦᱟᱞᱮ ᱰᱟᱞᱮ ᱜᱚᱫ ᱟᱠᱟᱱᱟ ᱵᱚᱱ᱾ ᱱᱚᱣᱟ ᱛᱤᱥ ᱨᱚᱦᱚᱲᱚᱜᱼᱟ ᱪᱮ ᱤᱱᱟᱹᱜ ᱛᱮᱜᱮ ᱚᱢᱚᱱᱚᱜᱼᱟ, ᱟᱹᱰᱤ ᱢᱩᱥᱠᱤᱞ᱾ ᱟᱨ ᱚᱱᱠᱟᱜᱮ ᱴᱟᱴᱠᱟ ᱦᱮᱡ ᱮᱱ ᱫᱟᱜ, ᱪᱮᱫ ᱮᱢ ᱢᱮᱱ ᱫᱟᱲᱮᱭᱟᱜᱼᱟ, ᱚᱱᱟ ᱫᱟᱜ ᱡᱟᱹᱯᱩᱫ ᱠᱟᱛᱷᱟ ᱵᱟᱭ ᱢᱮᱱᱚᱜᱚᱜᱼᱟ᱾ ᱯᱩᱨᱟᱹ ᱱᱚᱣᱟ ᱠᱚᱨᱮ ᱯᱩᱨᱟᱹ ᱡᱚᱵᱮ ᱟᱠᱟᱱᱟ᱾ ᱩᱱᱟᱹᱜ ᱥᱚᱠᱛᱚᱭ ᱫᱟᱜ ᱠᱮᱫ ᱫᱚ ᱧᱤᱫᱟᱹ, ᱱᱤᱛᱚᱜ ᱢᱟ ᱛᱷᱤᱨ ᱵᱟᱲᱟ ᱠᱟᱛᱮ ᱟᱵᱚ ᱵᱚᱱ ᱚᱰᱚᱠ ᱧᱚᱜ ᱟᱠᱟᱱᱟ, ᱵᱟᱠᱷᱟᱱ ᱱᱚᱝᱠᱟᱱ ᱥᱮᱬᱟ ᱥᱮᱬᱟ ᱵᱟᱹᱫᱽ ᱠᱚᱨᱮ ᱢᱟ ᱩᱱᱟᱹᱜ ᱞᱚᱦᱚᱫ ᱠᱚ ᱞᱚᱥ ᱜᱮᱢ ᱵᱩᱡᱷᱟᱹᱣ ᱜᱚᱫᱟ᱾ ᱡᱟᱦᱟᱸᱭ ᱠᱚᱠᱚ ᱨᱟᱠᱟᱵ ᱞᱮᱫ ᱩᱱᱠᱩ ᱠᱚᱣᱟᱜ ᱢᱟ ᱴᱷᱤᱠ ᱜᱮᱭᱟ, ᱱᱚᱜᱼᱚ ᱱᱚᱝᱠᱟ ᱟᱨ ᱱᱚᱜᱼᱚ ᱱᱚᱝᱠᱟ ᱱᱚᱣᱟ ᱠᱚᱨᱮ ᱜᱚᱴᱟ ᱠᱚ ᱮᱥᱮᱫ ᱟᱠᱟᱫᱼᱟ᱾ ᱛᱚᱵᱮ ᱱᱤᱝᱠᱟᱹ ᱫᱷᱟᱨᱟ ᱜᱮ ᱱᱤᱛᱚᱜ ᱫᱚ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱚᱱᱮ ᱚᱱᱠᱟ ᱫᱩᱠ ᱢᱟ ᱵᱩᱡᱷᱟᱹᱜ ᱜᱮᱭᱟ, ᱞᱚᱦᱚᱫ ᱩᱛᱟᱹᱨ ᱮᱱᱟ ᱟᱨ ᱵᱚᱱ ᱪᱤᱠᱟᱹ ᱫᱟᱲᱮᱭᱟᱜᱼᱟ? ᱚᱱᱠᱟᱛᱮ ᱜᱚᱴᱟ ᱩᱱᱟᱹᱜ ᱥᱮᱬᱟ ᱵᱟᱹᱫᱽ ᱚᱸᱰᱮ ᱠᱷᱚᱱ ᱱᱚᱰᱮ ᱫᱷᱟᱹᱨᱤᱡ᱾ ᱟᱨ ᱡᱟᱦᱟᱸ ᱠᱚᱠᱚ ᱩᱢᱩᱞ ᱟᱠᱟᱫᱼᱟ, ᱦᱳᱭ, ᱨᱟᱠᱟᱵ ᱟᱠᱟᱫ ᱠᱚ, ᱚᱱᱟ ᱠᱚᱢᱟ ᱱᱚᱜᱼᱚ ᱱᱚᱝᱠᱟ ᱠᱚ ᱩᱢᱩᱞ ᱟᱠᱟᱫᱼᱟ᱾ ᱱᱚᱣᱟ ᱠᱚᱢᱟ ᱠᱤᱪᱷᱤ ᱨᱮᱦᱚᱸ ᱥᱮᱯᱴᱤ ᱨᱮ ᱛᱟᱦᱮᱱ ᱠᱟᱱᱟ᱾ ᱟᱨ ᱱᱚᱣᱟ ᱠᱚᱫᱚ ᱟᱨᱮᱢ ᱪᱤᱠᱟᱹᱭᱟ, ᱵᱟᱢ ᱥᱟᱢᱴᱟᱣ ᱫᱟᱲᱮᱭᱟᱜᱼᱟ ᱤᱱᱟᱹᱜ ᱛᱮᱢᱟ, ᱟᱨ ᱵᱟᱭ ᱜᱟᱱᱚᱜᱼᱟ, ᱞᱚᱦᱚᱫᱚᱜ ᱜᱮᱭᱟ ᱚᱱᱟ ᱢᱟ᱾ ᱪᱟᱹᱞᱩ ᱟᱠᱟᱱᱟ ᱫᱟᱜ ᱠᱚᱫᱚ᱾ ᱟᱨᱦᱚᱸ ᱫᱚᱦᱲᱟ ᱛᱟᱵᱚᱱ ᱫᱟᱜ ᱮ ᱧᱩᱨ ᱠᱮᱜᱼᱟ᱾ ᱱᱤᱛᱚᱜ ᱵᱟᱭ ᱛᱷᱤᱨᱟ᱾ ᱯᱩᱨᱟᱹ ᱚᱫᱟ ᱟᱠᱟᱱᱟ᱾ ᱛᱮᱦᱮᱧ ᱫᱚ ᱛᱷᱤᱨ ᱟᱪᱮ ᱵᱟᱝ, ᱠᱳᱭ ᱰᱟᱣᱩᱴ ᱜᱮ ᱵᱩᱡᱷᱟᱹᱜ ᱠᱟᱱᱟ᱾ ᱚᱱᱟ ᱤᱫᱤ ᱛᱮᱜᱮ ᱱᱟᱦᱟᱜ ᱯᱩᱨᱟᱹ ᱨᱮᱭᱟᱲ ᱫᱷᱟᱨᱟ ᱵᱩᱡᱷᱟᱹᱜ ᱠᱟᱱᱟ, ᱢᱟᱲᱟᱝ ᱠᱷᱚᱱ ᱡᱟᱹᱥᱛᱤ ᱫᱷᱟᱨᱟ᱾ ᱟᱨ ᱩᱢ ᱵᱟᱲᱟ ᱠᱟᱛᱮᱫ ᱵᱚᱱ ᱡᱤᱨᱟᱹᱣ ᱞᱮᱱᱟ ᱮᱱᱟᱝ, ᱚᱱᱟ ᱤᱫᱤ ᱛᱮ ᱵᱤᱪ ᱨᱮ ᱵᱞᱚᱜ ᱵᱟᱵᱚᱱ ᱵᱮᱱᱟᱣ ᱞᱮᱫᱼᱟ, ᱡᱟᱹᱯᱤᱫ ᱠᱮᱜᱼᱟ ᱵᱚᱱ᱾ ᱨᱟᱵᱟᱝ ᱠᱟᱱ ᱫᱚ, ᱵᱟᱨᱦᱮ ᱥᱮᱫ ᱚᱰᱚᱠ ᱦᱚᱸ ᱵᱟᱭ ᱢᱚᱡᱟᱜ ᱠᱟᱱᱟ, ᱚᱱᱟ ᱤᱫᱤ ᱛᱮ ᱚᱲᱟᱜ ᱨᱮᱜᱮ ᱵᱚᱱ ᱡᱤᱨᱟᱹᱣ ᱧᱚᱜ ᱞᱮᱱᱟ ᱛᱟᱦᱮᱸᱫ᱾ ᱟᱨ ᱱᱤᱛᱚᱜ ᱱᱟᱦᱟᱜ ᱟᱹᱭᱩᱵ ᱵᱮᱲᱟ ᱵᱚᱱ ᱚᱰᱚᱠ ᱧᱚᱜ ᱠᱟᱱᱟ ᱵᱟᱨᱦᱮ ᱥᱮᱫ᱾ ᱦᱳᱭ ᱢᱟ, ᱱᱚᱝᱠᱟ ᱜᱮ᱾ ᱟᱫᱚ ᱤᱧ ᱫᱚ ᱜᱚᱲᱚᱢ ᱫᱤᱥᱚᱢ᱾ ᱢᱚᱬᱮ ᱫᱷᱟᱣ ᱵᱟᱝ? ᱟᱹᱰᱤ ᱰᱷᱮᱨ, ᱟᱨᱦᱚᱸ ᱰᱚᱵᱚᱞ ᱤᱧ ᱧᱟᱢ ᱠᱮᱜᱼᱟ᱾ ᱰᱚᱵᱚᱞ ᱰᱚᱵᱚᱞ ᱜᱮ᱾ ᱢᱟ᱾ ᱰᱚᱵᱚᱞ ᱰᱚᱵᱚᱞ᱾ ᱢᱟ᱾ ᱫᱟᱜ ᱟᱵᱚ ᱠᱟᱱ ᱱᱤᱛᱚᱜ ᱢᱟ ᱛᱟᱹᱦᱩ ᱟᱨᱦᱚᱸ ᱧᱩᱨ ᱵᱟᱲᱟ ᱜᱮ᱾ ᱡᱚᱦᱟᱨ᱾ ᱥᱟᱱᱟᱢ ᱠᱚᱜᱮ ᱥᱟᱹᱜᱩᱱ ᱥᱮᱛᱟᱜ᱾ ᱦᱚᱞᱟ ᱢᱟ ᱵᱞᱚᱜ ᱦᱚᱸ ᱵᱟᱞᱮ ᱢᱩᱪᱟᱹᱫ ᱞᱮᱜᱼᱟ᱾ ᱟᱨ ᱦᱚᱞᱟ ᱫᱚ ᱚᱠᱚᱭ ᱛᱟᱠᱚ ᱠᱚ ᱦᱮᱡ ᱞᱮᱱ? ᱞᱟᱹᱭ ᱧᱚᱜ ᱢᱮ᱾ ᱟᱹᱭᱩᱵ ᱟᱹᱭᱩᱵ ᱯᱮᱲᱟ ᱠᱚ ᱦᱮᱡ ᱞᱮᱱ ᱛᱟᱦᱮᱸᱫ, ᱟᱭᱳ ᱛᱟᱠᱚ᱾ ᱟᱨ ᱚᱱᱠᱟ ᱫᱚ ᱦᱟᱸᱜ ᱟᱭᱳ ᱫᱚ ᱦᱟᱸᱜ ᱯᱮ ᱵᱩᱡᱷᱟᱹᱣ ᱪᱮ ᱵᱟᱝᱟ? ᱵᱟᱹᱦᱩ ᱟᱡ ᱟᱭᱳ ᱛᱟᱠᱚ ᱵᱟᱪᱮ? ᱵᱟᱹᱦᱩ ᱨᱮᱱ ᱟᱭᱳ ᱛᱟᱠᱚ ᱠᱚ ᱦᱮᱡ ᱞᱮᱱᱟ ᱛᱟᱦᱮᱸᱫ᱾ ᱟᱭᱳ ᱟᱨ ᱦᱚᱯᱚᱱ ᱟᱭᱳ ᱛᱟᱹᱠᱤᱱ ᱠᱤᱱ ᱦᱮᱡ ᱞᱮᱱᱟ᱾ ᱟᱫᱚ ᱠᱤᱱ ᱵᱚᱞᱚ ᱛᱚᱨᱟ ᱧᱚᱜ ᱞᱮᱱᱟ᱾ ᱟᱨ ᱦᱚᱞᱟ ᱢᱟ ᱵᱞᱚᱜ ᱦᱚᱸ ᱵᱟᱵᱚᱱ ᱢᱩᱪᱟᱹᱫ ᱞᱮᱜᱼᱟ, ᱫᱚᱦᱲᱟ ᱢᱟ ᱵᱷᱤᱲ ᱮᱱᱟ ᱵᱚᱱ ᱪᱮᱫ ᱠᱚᱪᱚᱝ, ᱮᱱᱠᱷᱟᱱ ᱵᱞᱚᱜ ᱦᱚᱸ ᱵᱟᱵᱚᱱ ᱢᱩᱪᱟᱹᱫ ᱞᱮᱜᱼᱟ᱾ ᱟᱨ ᱱᱤᱛᱚᱜ ᱛᱟᱵᱚᱱ ᱱᱚᱰᱮ ᱵᱮᱱᱟᱜ ᱠᱟᱱᱟ ᱨᱩᱴᱤ ᱯᱚᱨᱚᱴᱷᱟ, ᱟᱨ ᱱᱚᱛᱮ ᱨᱮᱫᱚ ᱪᱚᱸᱫᱟ ᱟᱠᱟᱱᱟ ᱦᱩᱲᱩ, ᱱᱚᱣᱟ ᱫᱚ ᱫᱟᱠᱟ ᱠᱟᱱᱟ ᱱᱚᱰᱮ ᱫᱚ ᱟᱹᱞᱤᱧ ᱥᱩᱨ ᱨᱮᱫᱚ᱾ ᱟᱨ ᱱᱩᱭ ᱫᱚ ᱮᱱᱟᱝ ᱨᱮ ᱵᱮᱨᱮᱫ ᱟᱠᱟᱱᱟᱭ, ᱟᱨ ᱯᱷᱮᱸ ᱯᱷᱚᱸ ᱢᱟᱫᱟᱜ ᱠᱟᱱᱟᱭ, ᱵᱮᱥ ᱵᱟᱭ ᱵᱩᱡᱷᱟᱹᱜᱼᱟ ᱚᱱᱟᱛᱮ᱾ ᱢᱟᱫᱟᱜ ᱠᱟᱱᱟᱢ ᱪᱮ ᱵᱟᱹᱵᱩ? ᱢᱟᱫᱟᱜ ᱠᱟᱱᱟ, ᱵᱮᱥ ᱵᱟᱭ ᱵᱩᱡᱷᱟᱹᱜᱼᱟ ᱚᱱᱟᱛᱮ᱾ ᱱᱩᱭ ᱢᱟ ᱱᱮᱛᱟᱨ ᱢᱟ ᱜᱤᱛᱤᱡ ᱢᱟ ᱵᱟᱭ ᱠᱩᱥᱤᱜ ᱠᱟᱱᱟ᱾ ᱱᱚᱜᱼᱚ ᱱᱚᱝᱠᱟ ᱵᱟᱲᱟᱭᱟᱢ ᱱᱚᱛᱮ ᱨᱮ, ᱟᱨ ᱵᱟᱝᱠᱷᱟᱱ ᱛᱟᱲᱟᱢ, ᱛᱟᱲᱟᱢ ᱧᱚᱜ ᱢᱟ, ᱫᱮᱠᱷᱟᱣ ᱧᱚᱜ ᱠᱚᱢᱮ ᱛᱟᱲᱟᱢ᱾ ᱪᱚᱞᱚ, ᱛᱟᱲᱟᱢ ᱧᱚᱜ ᱢᱟ᱾ ᱦᱟᱹᱱᱤ ᱧᱮᱞᱮ ᱢᱮ, ᱦᱟᱹᱱᱤ ᱢᱟ᱾ ᱪᱮᱫᱟᱜ? ᱦᱟᱹᱱᱠᱩ ᱛᱚ, ᱦᱟᱹᱱᱠᱩ᱾ ᱛᱟᱲᱟᱢ ᱚᱪᱚᱭ ᱫᱚᱢ ᱫᱤᱱ ᱜᱮ᱾ ᱫᱤᱱ ᱜᱮᱞᱤᱧ ᱯᱨᱮᱠᱴᱤᱥ ᱧᱚᱜᱟ᱾ ᱩᱱᱤ ᱧᱮᱞᱮ ᱢᱮ᱾ ᱦᱮᱸ, ᱢᱟ ᱵᱟᱹᱵᱩ᱾ ᱛᱟᱲᱟᱢ ᱱᱚᱣᱟ ᱫᱚ᱾ ᱧᱮᱞᱮ ᱢᱮ, ᱥᱟᱵ ᱜᱮ ᱥᱟᱵ ᱟᱠᱟᱫ ᱫᱮ᱾ ᱪᱮᱫ ᱦᱚᱸ᱾ ᱦᱟᱹᱱᱤ, ᱦᱟᱹᱱᱤ, ᱦᱟᱹᱱᱤ ᱢᱟ᱾ ᱱᱟᱥᱛᱟ ᱵᱟᱲᱟ ᱧᱚᱜ ᱞᱮᱱ ᱜᱮᱵᱚᱱ᱾ ᱟᱫᱚ ᱱᱟᱦᱟᱜ ᱟᱨᱦᱚᱸ ᱠᱟᱹᱢᱤ ᱠᱚᱵᱚᱱ ᱧᱮᱞᱟ᱾ ᱪᱮᱫ ᱠᱟᱱᱟ? ᱦᱚᱞᱚᱝ᱾ ᱞᱮᱴᱚ ᱵᱟᱠᱷᱨᱟ ᱦᱚᱞᱚᱝ ᱱᱚᱣᱟ ᱫᱚ᱾ ᱦᱤᱡᱩᱜ ᱢᱮ, ᱦᱤᱡᱩᱜ ᱢᱮ᱾ ᱪᱟᱞᱟᱜ᱾ ᱦᱮᱸ? ᱫᱩ᱾ ᱫᱩ᱾ ᱟᱞᱮ ᱫᱚ ᱢᱟᱹᱭ ᱪᱟ ᱫᱚ ᱪᱟᱵᱟᱭᱮᱱᱟ? ᱚᱠᱚᱭ ᱧᱩ ᱠᱮᱜᱼᱟ? ᱮᱲᱮ ᱛᱮ᱾ ᱫᱟᱜ ᱵᱚᱱ ᱞᱚᱞᱚ ᱟᱠᱟᱫᱼᱟ ᱱᱚᱰᱮ᱾ ᱳ ᱵᱷᱟᱭ ᱥᱟᱦᱟᱵ, ᱟᱹᱰᱤ ᱡᱳᱨ ᱞᱚᱞᱚ ᱟᱠᱟᱱᱟ᱾ ᱱᱚᱛᱮ ᱨᱮᱜᱮ ᱛᱟᱦᱮᱱᱟ᱾ ᱜᱮᱥ ᱢᱮᱱᱟᱜ ᱜᱮᱭᱟ, ᱟᱫᱚ ᱱᱚᱛᱮ ᱨᱮᱜᱮ ᱡᱩᱨᱩᱜ ᱡᱩᱨᱩᱜ ᱱᱟᱦᱟᱜ ᱵᱚᱱ ᱞᱚᱞᱚᱣᱟᱜ ᱫᱮ᱾ ᱟᱨ ᱵᱟᱵᱟ ᱛᱟᱹᱠᱤᱱ ᱱᱚᱛᱮ ᱨᱮ ᱥᱮᱛᱟᱜ ᱥᱮᱛᱟᱜ ᱵᱤᱡᱤ ᱟᱠᱟᱱᱟ ᱠᱤᱱ ᱠᱤᱱ ᱫᱚ᱾ ᱦᱳᱭ, ᱢᱮᱛᱟ ᱠᱚ ᱵᱤᱱ ᱱᱟᱦᱟᱜ, ᱨᱟᱭᱨᱚᱝᱯᱩᱨ ᱜᱟᱱ ᱠᱚ ᱥᱮᱴᱮᱨᱚᱜ ᱠᱷᱟᱱ ᱱᱟᱦᱟᱜ ᱠᱚ ᱯᱷᱳᱱ ᱧᱚᱜ ᱵᱤᱱ ᱱᱟᱦᱟᱜ, ᱵᱟᱠᱷᱟᱱ ᱵᱚ ᱦᱚᱲ ᱫᱟ᱾ ᱦᱳᱭ, ᱨᱟᱭᱨᱚᱝᱯᱩᱨ ᱠᱚ ᱥᱮᱴᱮᱨ ᱞᱮᱱᱠᱷᱟᱱ ᱠᱚ ᱯᱷᱳᱱ ᱢᱟ, ᱟᱨ ᱵᱚᱦᱚᱲᱫᱟ ᱠᱚ ᱥᱮᱴᱮᱨᱚᱜ ᱨᱮᱦᱚᱸ ᱠᱚ ᱯᱷᱳᱱ ᱢᱟ, ᱤᱱᱟᱹ ᱫᱚ ᱠᱟᱹᱴᱤᱡ ᱞᱮ ᱞᱟᱹᱭ ᱧᱚᱜ ᱟᱠᱚᱣᱟ ᱨᱟᱥᱛᱟ ᱠᱚ ᱟᱨᱦᱚᱸ᱾ ᱚᱠᱚᱭ, ᱤᱧ? ᱦᱳᱭ᱾ ᱪᱮᱫ ᱦᱚᱸ ᱵᱟᱝᱟ᱾ ᱚ᱾ ᱟᱨᱦᱚᱸ ᱠᱩᱞᱤ᱾ ᱫᱟᱠᱟ ᱡᱚᱢ ᱠᱮᱜᱼᱟᱢ? ᱤᱭᱟᱹ᱾ ᱚ, ᱪᱮᱫ? ᱛᱤᱱ ᱱᱟᱜ ᱰᱤᱭᱩᱴᱤ ᱪᱟᱞᱟᱜ? ᱚᱠᱟᱨᱮ, ᱚᱠᱟᱨᱮ ᱠᱚ ᱠᱩᱪᱩ ᱟᱠᱟᱫᱮ ᱫᱚ? ᱟᱨ ᱵᱤᱴᱤ ᱫᱚ ᱪᱟ ᱠᱚᱭ ᱧᱩ ᱠᱮᱜᱼᱟ᱾ ᱟᱨ ᱦᱟᱹᱴᱤᱧ ᱦᱚᱸ ᱵᱟᱭ ᱦᱟᱹᱴᱤᱧ ᱟᱫ ᱵᱚᱱᱟ᱾ ᱪᱟ ᱫᱚ ᱵᱟᱝ ᱠᱟᱱᱟ ᱛᱟᱦᱮᱸᱫ, ᱛᱚᱣᱟ ᱠᱟᱱᱟ᱾ ᱟᱨ ᱯᱮᱲᱟ ᱠᱚ ᱱᱟᱦᱟᱜ ᱠᱚ ᱦᱤᱡᱩᱜᱼᱟ ᱫᱷᱤᱱᱟᱹᱝ, ᱟᱫᱚ ᱚᱱᱟ ᱤᱫᱤ ᱛᱮ ᱱᱤᱭᱟᱹ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱱᱟᱣᱟ ᱵᱞᱚᱜ ᱨᱮᱜᱮ ᱱᱟᱦᱟᱜ ᱵᱚᱱ ᱧᱟᱯᱟᱢᱟ, ᱚᱠᱟ ᱨᱮᱱ ᱯᱮᱲᱟ ᱠᱚᱠᱚ ᱦᱤᱡᱩᱜ ᱠᱟᱱᱟ ᱟᱨ ᱧᱮᱞ ᱠᱚᱣᱟ ᱱᱟᱦᱟᱜ ᱵᱚᱱ᱾ ᱟᱨ ᱱᱚᱣᱟ ᱵᱞᱚᱜ ᱫᱚ ᱛᱚᱵᱮ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾